ᱜᱩᱰ ᱢᱚᱨᱱᱤᱝ ᱫᱳᱥᱛᱳ, ᱟᱥᱟ ᱠᱟᱹᱱᱟᱹᱧ ᱡᱚᱛᱚ ᱦᱚᱲ ᱢᱚᱡᱽ ᱜᱮ ᱢᱮᱱᱟᱜ ᱯᱮᱭᱟ᱾ ᱛᱚ ᱛᱮᱦᱮᱧ ᱱᱤᱭᱟᱹ ᱵᱷᱤᱰᱤᱭᱳ ᱥᱤᱨᱤᱡᱽ ᱨᱮᱱᱟᱜ ᱰᱮ ᱱᱟᱢᱵᱟᱨ 14 ᱨᱮ, ᱚᱨᱛᱷᱟᱛ 14 ᱱᱟᱢᱵᱟᱨ ᱰᱮ ᱨᱮᱵᱚᱱ ᱯᱳᱸᱪᱷᱟᱣ ᱮᱱᱟ᱾ ᱟᱨ ᱛᱮᱦᱮᱧ ᱱᱤᱭᱟᱹ ᱰᱮ ᱱᱟᱢᱵᱟᱨ 14 ᱨᱮ ᱡᱮ ᱡᱤᱱᱤᱥᱴᱟ ᱱᱤᱭᱮ ᱵᱚᱱ ᱟᱞᱳᱪᱚᱱᱟᱭᱟ, ᱥᱮᱴᱟ ᱦᱩᱭᱩᱜ ᱠᱟᱱᱟ ᱯᱩᱨᱟᱹ ᱥᱚᱢᱚᱭ ᱱᱤᱭᱮ᱾ ᱦᱮᱸ ᱯᱷᱨᱮᱱᱰ, ᱚᱨᱛᱷᱟᱛ ᱛᱮᱦᱮᱧᱟᱜ ᱡᱟ ᱵᱤᱥᱚᱭ ᱠᱟᱱᱟ, ᱯᱩᱨᱟᱹ ᱴᱟᱭᱤᱢ ᱱᱤᱭᱮ ᱵᱚᱱ ᱟᱞᱳᱪᱚᱱᱟᱭᱟ, ᱴᱟᱭᱤᱢ ᱱᱤᱭᱮ ᱵᱚᱱ ᱰᱤᱥᱠᱟᱥᱟ᱾ ᱥᱳ ᱫᱮᱞᱟ ᱵᱚᱱ ᱰᱤᱥᱠᱟᱥ ᱠᱟᱱᱟ᱾ ᱦᱟᱭ ᱫᱳᱥᱛᱳ, ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ᱾ ᱛᱮᱦᱮᱧ ᱤᱧ ᱟᱯᱮ ᱟᱭᱢᱟ ᱟᱭᱢᱟ ᱥᱣᱟᱜᱚᱛ ᱤᱧ ᱮᱢᱟᱯᱮ ᱠᱟᱱᱟ᱾ ᱦᱮᱸ ᱯᱷᱨᱮᱱᱰ, ᱛᱮᱦᱮᱧᱟᱜ ᱫᱤᱱ ᱨᱮ ᱦᱟᱨ ᱤᱱᱥᱟᱱ ᱞᱟᱭᱤᱯᱷ ᱨᱮ ᱴᱟᱭᱤᱢ ᱢᱤᱫᱴᱮᱱ ᱱᱚᱝᱠᱟᱱ ᱢᱚᱦᱚᱛᱛᱚᱯᱩᱨᱱᱚ ᱡᱤᱱᱤᱥ ᱦᱩᱭ ᱠᱟᱱᱟ, ᱡᱮᱴᱟ ᱦᱮᱵᱤ ᱜᱮ ᱢᱩᱞᱞᱚᱵᱟᱱ ᱜᱮᱭᱟ, ᱚᱨᱛᱷᱟᱛ ᱡᱮᱴᱟ ᱠᱤᱨᱤᱧ ᱛᱮᱦᱚᱸ ᱵᱟᱝ ᱧᱟᱢᱚᱜᱼᱟ᱾ ᱦᱮᱸ ᱯᱷᱨᱮᱱᱰ, ᱠᱟᱨᱚᱱ ᱯᱨᱚᱛᱛᱮᱠᱴᱟ ᱥᱚᱢᱚᱭ ᱨᱮᱱᱟᱜ ᱠᱤᱢᱚᱛ, ᱯᱨᱚᱛᱛᱮᱠᱴᱟ ᱢᱤᱱᱤᱴ ᱨᱮᱱᱟᱜ ᱠᱤᱢᱚᱛ ᱱᱚᱝᱠᱟ ᱢᱩᱞᱞᱚᱵᱟᱱ ᱦᱩᱭ ᱠᱟᱱᱟ ᱥᱮ ᱱᱚᱝᱠᱟ ᱯᱷᱮᱵᱟᱨᱤᱴ ᱦᱩᱭ ᱠᱟᱱᱟ, ᱡᱮ ᱟᱵᱚ ᱡᱩᱫᱤ ᱛᱷᱚᱲᱟ ᱜᱟᱱ ᱵᱚᱱ ᱢᱤᱥᱴᱮᱠ ᱞᱮᱠᱷᱟᱡ, ᱚᱱᱟ ᱨᱤᱠᱚᱵᱷᱟᱨᱤ ᱮᱢ ᱥᱟᱨᱟ ᱡᱤᱵᱚᱱ ᱨᱮᱦᱚᱸ ᱵᱟᱵᱚᱱ ᱨᱩᱣᱟᱹᱲ ᱫᱟᱲᱮᱭᱟᱜᱼᱟ᱾ ᱥᱳ ᱯᱷᱨᱮᱱᱰ, ᱟᱵᱚ ᱴᱟᱭᱤᱢ ᱨᱮᱱᱟᱜ ᱤᱢᱯᱚᱨᱴᱮᱱᱴ ᱵᱚᱱ ᱵᱩᱡᱷᱟᱹᱣᱟ ᱛᱮᱦᱮᱧ, ᱠᱟᱨᱚᱱ ᱴᱟᱭᱤᱢ ᱨᱮᱱᱟᱜ ᱤᱢᱯᱚᱨᱴᱮᱱᱴ ᱡᱩᱫᱤ ᱱᱤᱛᱚᱜ ᱵᱟᱵᱚᱱ ᱵᱩᱡᱷᱟᱹᱣ ᱧᱟᱢᱟ, ᱛᱟᱦᱚᱞᱮ ᱯᱷᱤᱭᱩᱪᱟᱨ ᱨᱮ ᱡᱚᱛᱚ ᱫᱤᱱ ᱛᱟᱵᱚᱜᱼᱟ, ᱛᱚᱛᱚ ᱠᱤᱱᱛᱩ ᱟᱵᱚ ᱟᱹᱰᱤ ᱦᱮᱵᱤ ᱢᱩᱥᱠᱤᱞ ᱥᱮ ᱢᱩᱥᱠᱤᱞ ᱨᱮᱱᱟᱜ ᱥᱟᱢᱱᱟ ᱨᱮᱵᱚᱱ ᱯᱟᱲᱟᱜᱼᱟ᱾ ᱦᱮᱸ ᱯᱷᱨᱮᱱᱰ, ᱛᱮᱦᱮᱧ ᱱᱤᱭᱟᱹ ᱡᱩᱜᱽ ᱨᱮ ᱥᱚᱢᱚᱭ ᱨᱮᱱᱟᱜ ᱢᱩᱞᱞᱚ ᱱᱤᱱᱟᱹᱜ ᱡᱟᱹᱥᱛᱤ ᱟᱠᱟᱱᱟ ᱥᱮ ᱱᱤᱱᱟᱹᱜ ᱤᱢᱯᱚᱨᱴᱮᱱᱴ ᱦᱩᱭ ᱟᱠᱟᱱᱟ, ᱡᱮ ᱟᱵᱚ ᱥᱚᱢᱚᱭ ᱡᱩᱫᱤ ᱴᱷᱤᱠ ᱴᱟᱭᱤᱢ ᱨᱮ, ᱴᱷᱤᱠ ᱥᱚᱢᱚᱭ ᱨᱮ ᱵᱟᱵᱚᱱ ᱤᱭᱩᱴᱤᱞᱟᱭᱤᱡᱟ ᱥᱮ ᱴᱷᱤᱠ ᱥᱚᱢᱚᱭ ᱨᱮ ᱵᱟᱵᱚᱱ ᱵᱮᱵᱚᱦᱟᱨᱟ, ᱟᱵᱚ ᱠᱤᱱᱛᱩ ᱥᱚᱢᱚᱭ ᱟᱭᱢᱟ ᱥᱟᱺᱜᱤᱧ ᱨᱮ ᱵᱟᱹᱜᱤᱭᱟᱵᱚᱱᱟ᱾ ᱦᱮᱸ ᱯᱷᱨᱮᱱᱰ, ᱠᱟᱨᱚᱱ ᱥᱮᱫᱟᱭ ᱡᱩᱜᱽ ᱡᱟ ᱛᱟᱦᱮᱸ ᱠᱟᱱᱟ, ᱥᱮᱴᱟ ᱦᱩᱭᱩᱜ ᱠᱟᱱᱟ ᱥᱚᱢᱚᱭ ᱨᱮᱱᱟᱜ ᱩᱱᱟᱹᱜ ᱤᱢᱯᱚᱨᱴᱮᱱᱴ ᱵᱟᱝ ᱛᱟᱦᱮᱸ ᱠᱟᱱᱟ, ᱥᱮ ᱤᱢᱯᱚᱨᱴᱮᱱᱴ ᱛᱟᱦᱮᱸ ᱠᱟᱱ ᱨᱮᱦᱚᱸ ᱥᱚᱢᱚᱭ ᱨᱮᱱᱟᱜ ᱩᱱᱟᱹᱜ ᱢᱚᱦᱚᱛᱛᱚ ᱵᱟᱠᱚ ᱵᱩᱡᱷᱟᱹᱣᱮᱫ ᱠᱟᱱ ᱛᱟᱦᱮᱸᱱᱟ᱾ ᱵᱟᱴ ᱱᱤᱭᱟᱹ ᱡᱩᱜᱽ ᱨᱮ ᱛᱮᱦᱮᱧ ᱱᱚᱝᱠᱟᱱ ᱤᱢᱯᱚᱨᱴᱮᱱᱴ ᱦᱩᱭ ᱠᱟᱱᱟ ᱡᱮ ᱛᱮᱦᱮᱧ ᱟᱵᱚ ᱥᱚᱢᱚᱭ ᱨᱮᱱᱟᱜ ᱯᱤᱪᱷᱚᱱ ᱨᱮ ᱫᱟᱹᱫᱟᱹᱲ ᱛᱮ ᱵᱟᱫᱽᱫᱷᱚ᱾ ᱠᱟᱨᱚᱱ ᱥᱚᱢᱚᱭ ᱡᱩᱫᱤ ᱩᱱᱟᱹᱜ ᱤᱢᱯᱚᱨᱴᱮᱱᱴ ᱵᱟᱝ ᱛᱟᱦᱮᱱᱟ, ᱥᱮ ᱱᱤᱭᱟᱹ ᱡᱩᱜᱽ ᱨᱮ ᱥᱚᱢᱚᱭ ᱡᱩᱫᱤ ᱩᱱᱟᱹᱜ ᱤᱢᱯᱚᱨᱴᱮᱱᱴ ᱵᱟᱝ ᱛᱟᱦᱮᱸ ᱠᱚᱜᱼᱟ, ᱛᱟᱦᱚᱞᱮ ᱠᱤᱱᱛᱩ ᱟᱵᱚ ᱩᱱᱟᱹᱜ ᱠᱟᱡᱟᱠ ᱫᱟᱹᱲ ᱫᱷᱩᱢ ᱵᱟᱝ ᱦᱩᱭ ᱠᱚᱜᱼᱟ᱾ ᱦᱮᱸ ᱯᱷᱨᱮᱱᱰ, ᱟᱵᱚ ᱱᱤᱛᱚᱜ ᱯᱨᱚᱛᱛᱮᱠᱴᱟ ᱡᱤᱱᱤᱥ ᱵᱚᱱ ᱧᱮᱞᱮᱫ ᱠᱟᱱ ᱜᱮᱭᱟ, ᱴᱷᱤᱠ ᱥᱚᱢᱚᱭ ᱨᱮ ᱴᱷᱤᱠ ᱡᱤᱱᱤᱥ ᱡᱩᱫᱤ ᱢᱤᱫᱴᱮᱱ ᱵᱟᱵᱚᱱ ᱠᱚᱨᱟᱣ ᱫᱟᱲᱮᱭᱟᱜ ᱠᱟᱱ ᱠᱷᱟᱡ, ᱚᱱᱟ ᱠᱷᱟᱹᱛᱤᱨ ᱛᱮ ᱠᱤᱱᱛᱩ ᱟᱵᱚ ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱯᱚᱨᱤᱥᱟᱱᱤ ᱨᱮ ᱥᱟᱢᱱᱟ ᱦᱩᱭᱩᱜ ᱠᱟᱱ ᱛᱟᱵᱚᱱᱟ᱾ ᱦᱮᱸ ᱯᱷᱨᱮᱱᱰ, ᱠᱟᱨᱚᱱ ᱱᱤᱭᱟᱹ ᱵᱷᱟᱜᱮ ᱢᱚᱡᱽ ᱛᱮᱜᱮ ᱵᱚᱱ ᱵᱩᱡᱷᱟᱹᱣ ᱧᱟᱢ ᱮᱫᱟ᱾ ᱠᱤᱱᱛᱩ ᱚᱱᱟ ᱛᱩᱞᱚᱱᱟ ᱨᱮ ᱟᱢ ᱢᱤᱫ ᱯᱤᱲᱦᱤ ᱵᱟᱨ ᱯᱤᱲᱦᱤ ᱞᱟᱦᱟ ᱪᱟᱞᱟᱜ ᱢᱮ, ᱥᱚᱢᱚᱭ ᱨᱮ ᱩᱱᱟᱹᱜ ᱤᱢᱯᱚᱨᱴᱮᱱᱴ ᱵᱟᱝ ᱛᱟᱦᱮᱸ ᱠᱟᱱᱟ᱾ ᱥᱳ ᱱᱚᱣᱟ ᱴᱟᱭᱤᱢ ᱱᱤᱝᱠᱟ ᱵᱷᱟᱵᱮ ᱠᱚ ᱤᱭᱩᱡᱽ ᱮᱫ ᱠᱟᱱ ᱛᱟᱦᱮᱱᱟ ᱡᱮ ᱛᱚᱠᱷᱚᱱ ᱠᱳᱱᱳ ᱠᱟᱹᱢᱤ ᱵᱟᱝ ᱛᱟᱦᱮᱸ ᱠᱟᱱᱟ, ᱛᱚᱠᱷᱚᱱ ᱵᱤᱥᱮᱥ ᱠᱳᱱᱳ ᱠᱟᱹᱢᱤ ᱵᱟᱝ ᱛᱟᱦᱮᱸ ᱠᱟᱱᱟ᱾ ᱚᱱᱟ ᱠᱷᱟᱹᱛᱤᱨ ᱛᱮ ᱩᱱᱠᱩ ᱴᱟᱭᱤᱢ ᱟᱨᱟᱢ ᱥᱮ ᱮᱥᱳ ᱟᱨᱟᱢ ᱥᱮ ᱢᱚᱡᱽ ᱢᱚᱥᱛᱤ ᱛᱮᱠᱚ ᱛᱟᱵᱮᱫ ᱠᱟᱱ ᱛᱟᱦᱮᱱᱟ᱾ ᱚᱨᱛᱷᱟᱛ ᱠᱳᱱᱳ ᱦᱮᱰᱮᱠ ᱵᱟᱝ ᱛᱟᱦᱮᱸ ᱠᱟᱱᱟ, ᱠᱳᱱᱳ ᱪᱟᱯ ᱵᱟᱝ ᱛᱟᱦᱮᱸ ᱠᱟᱱᱟ, ᱠᱳᱱᱳ ᱵᱷᱤᱥᱚᱱ ᱵᱟᱝ ᱛᱟᱦᱮᱸ ᱠᱟᱱᱟ, ᱠᱳᱱᱳ ᱵᱤᱥᱮᱥ ᱠᱤᱪᱷᱩ ᱞᱚᱠᱠᱷᱚ ᱵᱟᱝ ᱛᱟᱦᱮᱸ ᱠᱟᱱᱟ, ᱱᱟᱭᱟ ᱠᱤᱪᱷᱩ ᱠᱚᱨᱟᱣ ᱨᱮᱱᱟᱜ ᱠᱳᱱᱳ ᱤᱢᱯᱞᱤᱢᱮᱱᱴ ᱩᱱᱟᱹᱜ ᱠᱟᱡᱟᱠ ᱵᱟᱝ ᱛᱟᱦᱮᱸ ᱠᱟᱱᱟ᱾ ᱵᱟᱴ ᱱᱤᱭᱟᱹ ᱡᱩᱜᱽ ᱨᱮ ᱱᱤᱛᱚᱜ ᱧᱮᱞ ᱧᱟᱢᱚᱜ ᱠᱟᱱᱟ ᱡᱮ ᱴᱟᱭᱤᱢ, ᱚᱨᱛᱷᱟᱛ ᱠᱟᱹᱢᱤ ᱨᱮᱱᱟᱜ ᱪᱟᱯ ᱥᱮ ᱠᱟᱹᱢᱤ ᱨᱮᱱᱟᱜ ᱯᱨᱮᱥᱟᱨ ᱥᱮ ᱦᱚᱲᱟᱜ ᱪᱤᱱᱛᱟᱹ ᱵᱷᱟᱵᱽᱱᱟ, ᱛᱷᱤᱝᱠᱤᱝ ᱩᱱᱟᱹᱜ ᱥᱮ ᱩᱱᱟᱹᱜ ᱡᱟᱹᱥᱛᱤ ᱟᱠᱟᱱᱟ᱾ ᱟᱭᱢᱟ ᱟᱭᱢᱟ ᱴᱮᱠᱱᱳᱞᱚᱡᱤ, ᱱᱟᱭᱟ ᱱᱟᱭᱟ ᱴᱮᱠᱱᱳᱞᱚᱡᱤ ᱟᱵᱤᱥᱠᱟᱨ ᱠᱟᱛᱮ ᱨᱮᱦᱚᱸ ᱚᱱᱟ ᱥᱚᱢᱚᱭ ᱵᱟᱠᱚ ᱢᱮᱱᱴᱮᱱ ᱫᱟᱲᱮᱭᱟᱜ ᱠᱟᱱᱟ᱾ ᱪᱮᱫᱟᱜ? ᱦᱮᱸ ᱯᱷᱨᱮᱱᱰ, ᱱᱚᱣᱟ ᱢᱤᱫᱴᱮᱱ ᱞᱟᱹᱴᱩ ᱠᱚᱥᱪᱮᱱ ᱠᱟᱱᱟ᱾ ᱡᱩᱫᱤ ᱟᱢ ᱴᱷᱮᱱ ᱱᱚᱣᱟ ᱮᱱᱥᱟᱨ ᱢᱮᱱᱟᱜ ᱠᱷᱟᱱ, ᱛᱟᱦᱚᱞᱮ ᱚᱵᱚᱥᱥᱳᱭ ᱠᱚᱢᱮᱱᱴ ᱠᱟᱛᱮᱢ ᱞᱟᱹᱭᱟ ᱯᱷᱨᱮᱱᱰ᱾ ᱦᱮᱸ, ᱱᱤᱛᱚᱜ ᱱᱟᱭᱟ ᱱᱟᱭᱟ ᱴᱮᱠᱱᱳᱞᱚᱡᱤ ᱟᱵᱤᱥᱠᱟᱨ ᱠᱟᱛᱮ ᱦᱚᱸ ᱪᱮᱫᱟᱜ ᱥᱚᱢᱚᱭ ᱨᱮᱱᱟᱜ ᱥᱚᱢᱚᱭ ᱵᱟᱝ ᱢᱮᱠᱟᱯᱚᱜ ᱠᱟᱱᱟ? ᱚᱨᱛᱷᱟᱛ ᱥᱚᱢᱚᱭ ᱨᱮᱱᱟᱜ ᱢᱩᱞᱞᱚ ᱡᱟᱦᱟᱸ ᱠᱟᱱᱟ, ᱪᱮᱫᱟᱜ ᱟᱨᱦᱚᱸ ᱡᱟᱹᱥᱛᱤ ᱥᱮ ᱡᱟᱹᱥᱛᱤ ᱪᱟᱞᱟᱜ ᱠᱟᱱᱟ? ᱥᱳ ᱯᱷᱨᱮᱱᱰ, ᱥᱚᱢᱚᱭ ᱮᱠᱫᱚᱢ ᱜᱮ ᱱᱤᱭᱟᱹ ᱠᱟᱨᱚᱱ ᱛᱮᱜᱮ ᱵᱚᱱ ᱵᱮᱨᱵᱟᱫᱟ, ᱠᱟᱨᱚᱱ ᱟᱵᱚᱣᱟᱜ ᱫᱤᱢᱟᱜᱽ ᱨᱮ ᱥᱮ ᱟᱵᱚᱣᱟᱜ ᱢᱚᱱᱮ ᱨᱮ ᱠᱩᱠᱢᱩ ᱢᱮᱱᱟᱜᱼᱟ᱾ ᱦᱮᱸ ᱯᱷᱨᱮᱱᱰ, ᱡᱩᱫᱤ ᱟᱢᱟᱜ ᱢᱚᱱᱮ ᱨᱮ ᱠᱩᱠᱢᱩ ᱵᱟᱹᱱᱩᱜ ᱠᱟᱫᱟ, ᱛᱟᱦᱚᱞᱮᱧ ᱢᱮᱛᱟᱢᱟ ᱯᱷᱨᱮᱱᱰ, ᱥᱚᱢᱚᱭ ᱮᱠᱫᱚᱢ ᱟᱢ ᱡᱟᱦᱟᱸ ᱞᱮᱠᱟ ᱵᱷᱟᱵᱮ ᱜᱮ, ᱡᱮ ᱵᱷᱟᱵᱮ ᱜᱮᱢ ᱤᱭᱩᱡᱟ, ᱥᱮᱴᱟ ᱛᱚ ᱟᱢᱟᱜ ᱵᱮᱯᱟᱨ ᱠᱟᱱᱟ᱾ ᱵᱟᱴ ᱛᱤᱦᱤᱧ ᱦᱚᱭᱛᱳ ᱟᱢᱟᱜ ᱞᱟᱭᱤᱯᱷ ᱨᱮ ᱠᱩᱠᱢᱩ ᱵᱟᱹᱱᱩᱜ ᱠᱟᱫᱟ, ᱛᱤᱦᱤᱧ ᱦᱚᱭᱛᱳ ᱟᱢᱟᱜ ᱞᱟᱭᱤᱯᱷ ᱨᱮ ᱠᱳᱱᱳ ᱱᱟᱭᱟ ᱱᱟᱭᱟ ᱪᱤᱱᱛᱟᱹ ᱵᱟᱹᱱᱩᱜ ᱠᱟᱫᱟ, ᱵᱟᱴ ᱜᱟᱯᱟ ᱦᱮᱡ ᱫᱟᱲᱮᱭᱟᱜᱼᱟ᱾ ᱚᱨᱛᱷᱟᱛ ᱡᱚᱠᱷᱚᱱ ᱟᱢᱟᱜ ᱞᱟᱭᱤᱯᱷ ᱨᱮ ᱥᱚᱢᱚᱭ ᱨᱮᱱᱟᱜ ᱤᱢᱯᱚᱨᱴᱮᱱᱴ ᱦᱤᱡᱩᱜᱼᱟ, ᱛᱚᱠᱷᱚᱱ ᱠᱤᱱᱛᱩ ᱟᱢ ᱥᱚᱢᱚᱭ ᱴᱷᱤᱠ ᱴᱷᱟᱠ ᱵᱷᱟᱵᱮ ᱵᱟᱢ ᱵᱮᱵᱚᱦᱟᱨ ᱫᱟᱲᱮᱭᱟᱜᱼᱟ᱾ ᱥᱳ ᱯᱷᱨᱮᱱᱰ, ᱟᱢ ᱥᱚᱢᱚᱭ ᱨᱮᱱᱟᱜ ᱢᱩᱞᱞᱚ ᱵᱩᱡᱷᱟᱹᱣ ᱢᱮ, ᱥᱚᱢᱚᱭ ᱨᱮᱱᱟᱜ ᱢᱩᱞᱞᱚ ᱵᱩᱡᱷᱟᱹᱣ ᱠᱟᱛᱮ ᱛᱮᱦᱤᱧ ᱥᱚᱢᱚᱭ ᱵᱮᱵᱚᱦᱟᱨ ᱢᱮ᱾ ᱠᱟᱨᱚᱱ ᱟᱢᱟᱜ, ᱤᱧᱤᱧ ᱵᱟᱲᱟᱭᱟ ᱯᱷᱨᱮᱱᱰ, ᱠᱟᱨᱚᱱ ᱟᱢᱟᱜ ᱢᱚᱱᱮ ᱨᱮᱦᱚᱸ ᱪᱤᱱᱛᱟᱹ ᱢᱮᱱᱟᱜ ᱜᱮᱭᱟ, ᱟᱢᱟᱜ ᱢᱚᱱᱮ ᱨᱮᱦᱚᱸ ᱞᱟᱦᱟ ᱥᱮᱫ ᱞᱟᱦᱟᱜ ᱨᱮᱱᱟᱜ ᱤᱪᱪᱷᱟ ᱢᱮᱱᱟᱜ ᱜᱮᱭᱟ, ᱟᱢᱟᱜ ᱢᱚᱱᱮ ᱨᱮᱦᱚᱸ ᱢᱤᱫᱴᱮᱱ ᱠᱤᱥᱟᱹᱬ ᱦᱚᱲ ᱞᱮᱠᱟ ᱵᱟᱧᱪᱟᱜ ᱨᱮᱱᱟᱜ ᱴᱟᱨᱜᱮᱴ ᱢᱮᱱᱟᱜ ᱜᱮᱭᱟ, ᱟᱢᱟᱜ ᱢᱚᱱᱮ ᱨᱮᱦᱚᱸ ᱜᱟᱹᱲᱤ ᱵᱟᱲᱤ ᱠᱚᱨᱟᱣ ᱨᱮᱱᱟᱜ ᱤᱪᱪᱷᱟ ᱢᱮᱱᱟᱜ ᱜᱮᱭᱟ, ᱟᱢᱟᱜ ᱢᱚᱱᱮ ᱨᱮᱦᱚᱸ ᱟᱢᱟᱜ ᱯᱷᱮᱢᱮᱞᱤ ᱢᱚᱡᱽ ᱛᱮ ᱫᱚᱦᱚ ᱨᱮᱱᱟᱜ ᱢᱤᱫᱴᱮᱱ ᱴᱟᱨᱜᱮᱴ ᱢᱮᱱᱟᱜ ᱜᱮᱭᱟ, ᱟᱢᱟᱜ ᱢᱚᱱᱮ ᱨᱮᱦᱚᱸ ᱢᱤᱫᱴᱮᱱ ᱟᱢᱨᱮᱱ ᱯᱷᱮᱢᱮᱞᱤ ᱢᱮᱢᱵᱟᱨᱥ ᱢᱚᱡᱽ ᱛᱮ ᱡᱚᱢ ᱧᱩ ᱨᱮᱱᱟᱜ ᱤᱪᱪᱷᱟ ᱢᱮᱱᱟᱜ ᱜᱮᱭᱟ, ᱟᱢᱟᱜ ᱢᱚᱱᱮ ᱨᱮᱦᱚᱸ ᱟᱢᱨᱮᱱ ᱜᱤᱫᱽᱨᱟᱹ ᱯᱤᱫᱽᱨᱟᱹ ᱯᱟᱲᱦᱟᱣ ᱨᱮᱱ ᱵᱷᱟᱜᱮ ᱢᱤᱫᱴᱮᱱ ᱥᱠᱩᱞ ᱠᱚᱞᱮᱡᱽ ᱨᱮ ᱮᱰᱢᱤᱥᱚᱱ ᱨᱮᱱᱟᱜ ᱴᱟᱨᱜᱮᱴ ᱢᱮᱱᱟᱜ ᱜᱮᱭᱟ᱾ ᱥᱳ ᱯᱷᱨᱮᱱᱰ, ᱱᱤᱭᱟᱹ ᱠᱚ ᱠᱟᱛᱷᱟ ᱵᱚᱦᱚᱜ ᱨᱮ ᱪᱤᱱᱛᱟᱹ ᱠᱟᱛᱮ, ᱵᱚᱦᱚᱜ ᱨᱮ ᱫᱚᱦᱚ ᱠᱟᱛᱮ ᱟᱵᱚ ᱥᱚᱢᱚᱭ ᱵᱚᱱ ᱵᱮᱵᱚᱦᱟᱨᱟ, ᱟᱨ ᱥᱚᱢᱚᱭ ᱮᱠᱫᱚᱢ ᱜᱮ ᱵᱚᱨᱵᱟᱫ ᱩᱪᱤᱛ ᱵᱟᱝ ᱠᱟᱱᱟ᱾ ᱦᱮᱸ ᱯᱷᱨᱮᱱᱰ, ᱡᱟᱦᱟᱸᱭ ᱥᱟᱠᱥᱮᱥᱯᱷᱩᱞ ᱦᱚᱲ ᱠᱟᱱᱟ ᱠᱚ, ᱩᱱᱠᱩ ᱵᱚᱱ ᱧᱮᱞᱮᱫ ᱠᱚᱣᱟ ᱡᱮ ᱥᱚᱢᱚᱭ ᱱᱩᱱᱟᱹᱜ ᱤᱢᱯᱚᱨᱴᱮᱱᱴ ᱠᱚ ᱵᱩᱡᱷᱟᱹᱣ ᱠᱟᱫᱟ, ᱡᱮᱴᱟ ᱚᱨᱛᱷᱟᱛ ᱥᱚᱢᱚᱭ ᱟᱨ ᱠᱮᱨᱤᱭᱟᱨ ᱩᱱᱠᱩ ᱵᱟᱨᱟᱵᱚᱨ ᱠᱚ ᱛᱩᱞᱚᱱᱟ ᱟᱠᱟᱫᱟ᱾ ᱦᱮᱸ ᱯᱷᱨᱮᱱᱰ, ᱡᱟᱦᱟᱸᱭ ᱥᱟᱠᱥᱮᱥᱯᱷᱩᱞ ᱦᱚᱲ ᱠᱟᱱᱟ ᱠᱚ, ᱩᱱᱠᱩ ᱥᱚᱢᱚᱭ ᱟᱨ ᱠᱮᱨᱤᱭᱟᱨ ᱥᱚᱢᱟᱱ ᱥᱚᱢᱟᱱ ᱡᱟᱭᱜᱟ ᱨᱮᱠᱚ ᱫᱚᱦᱚ ᱟᱠᱟᱫᱟ᱾ ᱠᱟᱨᱚᱱ ᱥᱚᱢᱚᱭ ᱛᱤᱱᱟᱹᱜ ᱤᱢᱯᱚᱨᱴᱮᱱᱴᱟ, ᱩᱱᱟᱹᱜ ᱜᱮ ᱤᱢᱯᱚᱨᱴᱮᱱᱴᱟ ᱠᱮᱨᱤᱭᱟᱨ ᱦᱚᱸ, ᱚᱨᱛᱷᱟᱛ ᱠᱮᱨᱤᱭᱟᱨ ᱛᱤᱱᱟᱹᱜ ᱤᱢᱯᱚᱨᱴᱮᱱᱴᱟ, ᱩᱱᱟᱹᱜ ᱜᱮ ᱤᱢᱯᱚᱨᱴᱮᱱᱴᱟ ᱥᱚᱢᱚᱭ ᱦᱚᱸ᱾ ᱦᱮᱸ ᱯᱷᱨᱮᱱᱰ, ᱚᱱᱟ ᱤᱭᱟᱹᱛᱮ ᱟᱭᱢᱟ ᱟᱭᱢᱟ ᱦᱚᱲ ᱡᱮ ᱩᱱᱠᱩ ᱮᱢᱚᱱ ᱠᱤᱪᱷᱩ ᱯᱷᱟᱞᱛᱩ ᱜᱟᱞᱢᱟᱨᱟᱣ ᱨᱮᱱᱟᱜ ᱴᱟᱭᱤᱢ ᱵᱟᱹᱱᱩᱜ ᱠᱟᱫᱟ, ᱯᱷᱟᱞᱛᱩ ᱡᱟᱦᱟᱱ ᱡᱤᱱᱤᱥ ᱠᱚᱨᱟᱣ ᱨᱮᱱᱟᱜ ᱴᱟᱭᱤᱢ ᱵᱟᱹᱱᱩᱜ ᱠᱟᱫᱟ᱾ ᱟᱵᱚ ᱦᱚᱭᱛᱳ ᱵᱚᱱ ᱢᱮᱱᱟ, ᱱᱩᱭ ᱫᱚ ᱢᱤᱫᱴᱮᱱ ᱚᱦᱚᱝᱠᱟᱨ ᱜᱮᱭᱟ, ᱢᱤᱫᱴᱮᱱ ᱜᱷᱟᱢᱟᱱᱰ ᱜᱮᱭᱟ, ᱚᱱᱟ ᱤᱭᱟᱹᱛᱮ ᱦᱚᱭᱛᱳ ᱤᱧ ᱥᱟᱛᱮ ᱵᱟᱭ ᱨᱚᱲ ᱮᱫᱟ, ᱤᱧ ᱥᱟᱛᱮ ᱵᱟᱭ ᱧᱟᱯᱟᱢ ᱞᱟᱹᱜᱤᱫᱚᱜ ᱠᱟᱱᱟ, ᱤᱧ ᱥᱟᱛᱮ ᱦᱚᱦᱚᱣᱟᱫᱮ ᱨᱮᱦᱚᱸ ᱵᱟᱭ ᱦᱮᱡ ᱞᱟᱹᱜᱤᱫ ᱞᱮᱱᱟ᱾ ᱵᱟᱴ ᱚᱱᱟ ᱫᱚ ᱯᱨᱚᱥᱱᱚ ᱫᱚ ᱵᱟᱝ ᱠᱟᱱᱟ ᱯᱷᱨᱮᱱᱰ᱾ ᱯᱨᱚᱥᱱᱚ ᱦᱩᱭᱩᱜ ᱠᱟᱱᱟ ᱩᱱᱤᱭᱟᱜ ᱞᱟᱭᱤᱯᱷ ᱨᱮ, ᱯᱟᱨᱥᱚᱱᱟᱞ ᱞᱟᱭᱤᱯᱷ ᱨᱮ ᱪᱮᱫ ᱞᱮᱠᱟ ᱵᱷᱟᱵᱛᱮ ᱥᱚᱢᱚᱭ ᱤᱭᱩᱴᱤᱞᱟᱭᱤᱡᱽ ᱮᱫᱟ᱾ ᱦᱚᱭᱛᱳ ᱩᱱᱤ ᱮᱢᱟᱨᱡᱮᱱᱥᱤ ᱴᱟᱭᱤᱢ ᱨᱮ ᱥᱚᱢᱚᱭ ᱵᱟᱭ ᱮᱢ ᱫᱟᱲᱮᱭᱟᱫᱟ ᱥᱮ ᱵᱟᱭ ᱮᱢ ᱫᱟᱲᱮᱭᱟᱜᱼᱟ ᱚᱱᱟ ᱯᱟᱨᱥᱚᱱᱟᱞ ᱞᱟᱭᱤᱯᱷ ᱨᱮ, ᱵᱟᱴ ᱚᱱᱟ ᱫᱚ ᱚᱦᱚᱝᱠᱟᱨ ᱨᱮᱱᱟᱜ ᱢᱤᱫᱴᱮᱱ ᱠᱳᱱᱳ ᱵᱮᱯᱟᱨ ᱜᱮ ᱵᱟᱝ ᱦᱤᱡᱩᱜ ᱠᱟᱱᱟ᱾ ᱥᱳ ᱯᱷᱨᱮᱱᱰ, ᱥᱚᱢᱚᱭ ᱨᱮᱱᱟᱜ ᱢᱚᱦᱚᱛᱛᱚ ᱵᱚᱱ ᱵᱩᱡᱷᱟᱹᱣᱟ, ᱥᱚᱢᱚᱭ ᱨᱮᱱᱟᱜ ᱢᱚᱦᱚᱛᱛᱚ ᱡᱟᱦᱟᱸᱭ ᱵᱩᱡᱷᱟᱹᱣ ᱠᱟᱫᱟ, ᱥᱚᱢᱚᱭ ᱨᱮᱱᱟᱜ ᱤᱢᱯᱚᱨᱴᱮᱱᱴ ᱡᱟᱦᱟᱸᱭ ᱵᱩᱡᱷᱟᱹᱣ ᱠᱟᱫᱟ, ᱩᱱᱤ ᱜᱮ ᱥᱚᱢᱚᱭ ᱴᱷᱤᱠ ᱴᱷᱟᱠ ᱮ ᱤᱭᱩᱴᱤᱞᱟᱭᱤᱡᱽ ᱫᱟᱲᱮᱭᱟᱜᱼᱟ᱾ ᱛᱚᱵᱮ ᱱᱤᱭᱟᱹ ᱨᱮᱱᱟᱜ ᱢᱟᱱᱮ ᱫᱚ ᱱᱤᱭᱟᱹ ᱫᱚ ᱵᱟᱹᱧ ᱢᱮᱱ ᱦᱚᱪᱚᱭᱮᱫᱟ ᱯᱷᱨᱮᱱᱰ, ᱡᱮ ᱟᱢ ᱟᱢ ᱥᱟᱠᱥᱮᱥᱯᱷᱩᱞ ᱞᱟᱭᱤᱯᱷ ᱨᱮ ᱢᱤᱫᱴᱮᱱ ᱥᱴᱮᱯ ᱮᱢ ᱦᱟᱛᱟᱣᱟ ᱥᱮ ᱥᱚᱢᱚᱭ ᱨᱮ ᱤᱢᱯᱚᱨᱴᱮᱱᱴ ᱮᱢ ᱵᱩᱡᱷᱟᱹᱣ ᱞᱮᱠᱷᱟᱡ, ᱛᱟᱨ ᱢᱟᱱᱮ ᱢᱤᱫ ᱦᱚᱲ ᱥᱟᱛᱮ ᱟᱢ ᱴᱟᱭᱤᱢ ᱮᱢ ᱨᱮᱱᱟᱜ ᱥᱚᱢᱚᱭ ᱵᱟᱝ ᱛᱟᱦᱮᱱᱟ, ᱥᱮ ᱟᱯᱮ ᱨᱮᱱ ᱯᱷᱮᱢᱮᱞᱤ ᱥᱟᱛᱮ ᱢᱤᱫᱴᱮᱱ ᱴᱷᱤᱠ ᱴᱷᱟᱠ ᱴᱟᱭᱤᱢ ᱮᱢ ᱨᱮᱱᱟᱜ ᱥᱚᱢᱚᱭ ᱵᱟᱝ ᱛᱟᱦᱮᱱᱟ, ᱢᱤᱫᱴᱮᱱ ᱯᱟᱲᱟ ᱯᱨᱚᱛᱤᱵᱮᱥᱤ, ᱟᱛᱳ ᱚᱲᱟᱜ, ᱵᱚᱱᱫᱷᱩ ᱵᱟᱱᱫᱷᱚᱵ ᱥᱟᱛᱮ ᱢᱤᱞᱮ ᱢᱮᱥᱟ ᱨᱮᱱᱟᱜ ᱥᱚᱢᱚᱭ ᱵᱟᱝ ᱛᱟᱦᱮᱱᱟ, ᱛᱟ ᱫᱚ ᱵᱟᱝ᱾ ᱡᱚᱛᱷᱮᱥᱴᱚ ᱥᱚᱢᱚᱭ ᱛᱟᱦᱮᱱᱟ᱾ ᱚᱨᱛᱷᱟᱛ ᱟᱢ ᱥᱚᱢᱚᱭ ᱱᱤᱛᱚᱜ ᱤᱭᱩᱴᱤᱞᱟᱭᱤᱡᱽ ᱢᱮ, ᱥᱚᱢᱚᱭ ᱱᱤᱛᱚᱜ ᱟᱢ ᱢᱮᱠᱤᱝ ᱢᱮ, ᱮᱢᱚᱱ ᱵᱷᱟᱵᱮ ᱢᱮᱠᱤᱝ ᱢᱮ ᱡᱟᱛᱮ ᱟᱢ ᱥᱚᱢᱚᱭ ᱯᱚᱨᱚᱵᱚᱨᱛᱤ ᱠᱟᱞᱮ ᱱᱮᱠᱥᱴ ᱴᱟᱭᱤᱢ ᱨᱮ ᱩᱱ ᱥᱚᱢᱚᱭ ᱚᱱᱟ ᱥᱚᱢᱚᱭ ᱡᱟᱛᱮ ᱟᱢ ᱟᱨᱟᱢ ᱥᱮᱢ ᱤᱱᱡᱚᱭ ᱫᱟᱲᱮᱭᱟᱜ᱾ ᱵᱟᱴ ᱱᱤᱛᱚᱜ ᱚᱱᱟ ᱵᱟᱠᱷᱨᱟ ᱛᱮ ᱟᱢ ᱨᱟᱱᱤᱝ ᱵᱷᱟᱵᱮ ᱛᱮ ᱤᱭᱩᱡᱽ ᱦᱩᱭᱩᱜ ᱛᱟᱢᱟ ᱥᱚᱢᱚᱭ, ᱨᱟᱱᱤᱝ ᱵᱷᱟᱵᱮ ᱛᱮ ᱵᱮᱵᱚᱦᱟᱨ ᱦᱩᱭᱩᱜ ᱛᱟᱢᱟ᱾ ᱵᱟᱴ ᱱᱤᱛᱚᱜ ᱡᱩᱫᱤ ᱟᱢ ᱥᱚᱢᱚᱭᱮᱢ ᱳᱭᱮᱥᱴᱟ, ᱱᱤᱛᱚᱜ ᱡᱩᱫᱤ ᱮᱥᱳ ᱟᱨᱟᱢ ᱵᱷᱟᱵᱮ ᱟᱢ ᱠᱟᱴᱟᱣᱟ, ᱩᱱ ᱥᱚᱢᱚᱭ ᱠᱤᱱᱛᱩ ᱟᱢ ᱴᱷᱮᱡ ᱥᱚᱢᱚᱭ ᱱᱩᱱᱟᱹᱜ ᱤᱢᱯᱚᱨᱴᱮᱱᱴ ᱦᱩᱭᱩᱜᱼᱟ ᱯᱷᱨᱮᱱᱰ, ᱱᱤᱭᱟᱹ ᱵᱟᱥᱛᱚᱵ ᱠᱟᱛᱷᱟ ᱠᱟᱱᱟ ᱯᱷᱨᱮᱱᱰ᱾ ᱩᱱ ᱥᱚᱢᱚᱭ ᱟᱢ ᱴᱷᱮᱡ ᱥᱚᱢᱚᱭ ᱱᱤᱱᱟᱹᱜ ᱤᱢᱯᱚᱨᱴᱮᱱᱴ ᱦᱩᱭᱩᱜᱼᱟ, ᱡᱮᱴᱟ ᱟᱢ ᱛᱚᱠᱷᱚᱱ ᱴᱟᱭᱤᱢ ᱢᱮᱱᱴᱮᱱ ᱛᱮ ᱦᱮᱵᱤᱴᱟ᱾ ᱟᱢ ᱪᱤᱱᱛᱟᱹ ᱢᱮ ᱯᱷᱨᱮᱱᱰ, ᱡᱚᱠᱷᱚᱱ ᱠᱟᱹᱴᱤᱡ ᱮᱢ ᱛᱟᱦᱮᱸ ᱠᱟᱱᱟ ᱩᱱ ᱡᱚᱠᱷᱚᱱ ᱥᱚᱢᱚᱭ ᱨᱮᱱᱟᱜ ᱤᱢᱯᱚᱨᱴᱮᱱᱴ ᱵᱟᱢ ᱵᱩᱡᱷᱟᱹᱣ ᱠᱟᱱᱟ, ᱵᱟᱴ ᱫᱷᱤᱨᱮ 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 ᱛᱮ ᱡᱚᱠᱷᱚᱱ ᱞᱟᱹᱴᱩ ᱪᱟᱞᱟᱣ ᱮᱱᱟᱢ, ᱛᱚᱠᱷᱚᱱ ᱵᱟᱹᱭ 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 ᱛᱮ ᱟᱢ ᱴᱷᱮᱱ ᱥᱚᱢᱚᱭ ᱨᱮᱱᱟᱜ ᱢᱤᱫᱴᱮᱱ ᱯᱨᱚᱭᱳᱡᱚᱱᱤᱭᱚᱛᱟ, ᱚᱨᱛᱷᱟᱛ ᱥᱚᱢᱚᱭ ᱨᱮᱱᱟᱜ ᱤᱢᱯᱚᱨᱴᱮᱱᱴ ᱮᱢ ᱵᱩᱡᱷᱟᱹᱣ ᱤᱫᱤ ᱠᱮᱫᱟ᱾ ᱵᱟᱴ ᱛᱤᱦᱤᱧ ᱠᱷᱚᱡ ᱧᱮᱞ ᱢᱮ, 2-3 ᱵᱚᱪᱷᱚᱨ ᱞᱟᱦᱟᱨᱮ ᱡᱮᱵᱷᱟᱵᱮ ᱥᱚᱢᱚᱭ ᱟᱢ ᱴᱷᱮᱡ ᱛᱟᱦᱮᱸ ᱠᱟᱱᱟ, ᱡᱮᱵᱷᱟᱵᱮ ᱮᱵᱮᱞᱮᱵᱮᱞ ᱥᱚᱢᱚᱭ ᱛᱟᱦᱮᱸ ᱠᱟᱱᱟ, ᱵᱟᱴ ᱱᱤᱛᱚᱜ ᱚᱱᱟ ᱥᱚᱢᱚᱭ ᱟᱨ ᱮᱵᱮᱞᱮᱵᱮᱞ ᱵᱟᱹᱱᱩᱜᱼᱟ᱾ ᱥᱳ ᱯᱷᱨᱮᱱᱰ, ᱱᱤᱛᱚᱜ ᱟᱢ ᱴᱷᱮᱡ ᱡᱟ ᱥᱚᱢᱚᱭ ᱮᱵᱮᱞᱮᱵᱮᱞ ᱮᱢ ᱢᱚᱱᱮ ᱦᱩᱭᱩᱜ ᱠᱟᱱᱟ, ᱟᱭᱢᱟ ᱥᱚᱢᱚᱭ ᱢᱮᱱᱟᱜ ᱠᱟᱫᱟ, ᱵᱟᱴ ᱟᱨ 1-1.5 ᱵᱚᱪᱷᱚᱨ ᱯᱚᱨᱮᱢ ᱧᱮᱞᱟ, ᱟᱢ ᱴᱷᱮᱡ ᱥᱚᱢᱚᱭ ᱟᱨ ᱵᱟᱹᱱᱩᱜᱼᱟ᱾ ᱥᱳ ᱯᱷᱨᱮᱱᱰ, ᱟᱢ ᱱᱤᱛᱚᱜ ᱜᱮ ᱥᱤᱨᱤᱭᱟᱥᱚᱜ ᱢᱮ, ᱱᱤᱛᱚᱜ ᱜᱮ ᱟᱢ ᱱᱚᱣᱟ ᱨᱮᱱᱟᱜ ᱥᱴᱮᱯ ᱦᱟᱛᱟᱣ ᱢᱮ᱾ ᱟᱢᱮᱢ ᱵᱩᱡᱷᱟᱹᱣ ᱧᱟᱢ ᱮᱫᱟ ᱱᱤᱛᱚᱜ ᱥᱚᱢᱚᱭ ᱤᱧ ᱴᱷᱮᱡ ᱦᱮᱵᱤ ᱤᱢᱯᱚᱨᱴᱮᱱᱥ ᱮ ᱦᱤᱡᱩᱜ ᱠᱟᱱᱟ᱾ ᱥᱳ ᱯᱷᱨᱮᱱᱰ, ᱟᱢ ᱥᱚᱢᱚᱭ ᱛᱟᱺᱜᱤ ᱵᱟᱝ ᱠᱟᱛᱮ ᱟᱢ ᱱᱤᱛᱚᱜ ᱜᱮ ᱥᱚᱢᱚᱭ ᱨᱮᱱᱟᱜ ᱥᱟᱹᱦᱤ ᱵᱮᱵᱚᱦᱟᱨ ᱢᱮ᱾ ᱠᱟᱨᱚᱱ ᱡᱟᱦᱟᱸ ᱡᱤᱱᱤᱥ ᱟᱢ ᱠᱚᱨᱟᱣ ᱛᱮᱜᱮ ᱦᱩᱭᱩᱜᱼᱟ, ᱡᱟᱦᱟᱸ ᱡᱤᱱᱤᱥ ᱟᱢ ᱵᱮᱵᱚᱦᱟᱨ ᱛᱮᱜᱮ ᱦᱩᱭᱩᱜᱼᱟ, ᱚᱨᱛᱷᱟᱛ ᱡᱟᱦᱟᱸ ᱡᱤᱱᱤᱥ ᱟᱢᱮᱢ ᱪᱤᱱᱛᱟᱹᱜ ᱠᱟᱱᱟ ᱡᱮ ᱢᱤᱫ ᱫᱤᱱ ᱵᱟᱝ ᱢᱤᱫ ᱫᱤᱱ ᱦᱤᱞᱳᱜ ᱠᱚᱨᱟᱣ ᱛᱮᱜᱮ ᱦᱩᱭᱩᱜ ᱛᱤᱧᱟᱹ, ᱚᱨᱛᱷᱟᱛ ᱪᱮᱫᱟᱜ ᱛᱟᱭᱱᱚᱢ ᱛᱮ, ᱚᱨᱛᱷᱟᱛ ᱱᱤᱛᱚᱜ ᱜᱮ ᱪᱮᱫᱟᱜ ᱵᱟᱢ ᱠᱚᱨᱟᱣ ᱮᱫᱟ? ᱚᱨᱛᱷᱟᱛ ᱚᱠᱟ ᱡᱤᱱᱤᱥ ᱟᱢ ᱪᱤᱱᱛᱟᱹᱜ ᱠᱟᱱᱟ 2 ᱵᱚᱪᱷᱚᱨ ᱯᱚᱨᱮᱧ ᱠᱚᱨᱟᱣᱟ, ᱚᱠᱟ ᱡᱤᱱᱤᱥ ᱟᱢ ᱪᱤᱱᱛᱟᱹᱜ ᱠᱟᱱᱟ 6 ᱢᱟᱥ ᱯᱚᱨᱮᱧ ᱠᱚᱨᱟᱣᱟ, ᱚᱠᱟ ᱡᱤᱱᱤᱥ ᱟᱢᱮᱢ ᱪᱤᱱᱛᱟᱹᱜ ᱠᱟᱱᱟ ᱜᱟᱯᱟᱧ ᱠᱚᱨᱟᱣᱟ, ᱚᱱᱟ ᱡᱤᱱᱤᱥ ᱟᱢ ᱱᱤᱛᱚᱜ ᱜᱮ ᱪᱮᱫᱟᱜ ᱵᱟᱝ? ᱥᱳ ᱯᱷᱨᱮᱱᱰ, ᱟᱢ ᱤᱢᱤᱰᱤᱭᱮᱴᱞᱤ ᱱᱤᱭᱟᱹ ᱠᱚ ᱩᱯᱚᱨᱮ ᱫᱷᱮᱭᱟᱱ ᱟᱹᱜᱩᱭ ᱢᱮ ᱟᱨ ᱱᱚᱝᱠᱟ ᱞᱮᱠᱟᱛᱮ ᱟᱢ ᱥᱚᱢᱚᱭ ᱵᱮᱵᱚᱦᱟᱨ᱾ ᱢᱤᱫᱴᱮᱡ ᱥᱮᱨᱮᱧ ᱟᱵᱚ ᱢᱚᱡᱽ ᱛᱮᱵᱚᱱ ᱟᱸᱡᱚᱢ ᱠᱟᱜ ᱜᱮᱭᱟ ᱯᱷᱨᱮᱱᱰ, ᱡᱮ ᱠᱚᱨᱮᱞᱮ ᱠᱚᱨᱮᱞᱮ ᱥᱚᱡᱚᱱᱤ ᱥᱚᱢᱚᱭ ᱪᱚᱞᱮ ᱜᱮᱞᱮ ᱟᱨ ᱯᱟᱵᱤᱱᱤ᱾ ᱢᱟᱱᱮ ᱵᱩᱡᱷᱟᱹᱜ ᱠᱟᱱᱟ ᱯᱷᱨᱮᱱᱰ ᱱᱤᱭᱟᱹ ᱜᱮ, ᱡᱮ ᱚᱱᱟ ᱥᱚᱢᱚᱭ ᱦᱚᱭᱛᱳ ᱟᱭᱢᱟ 10-15 ᱵᱚᱪᱷᱚᱨ ᱞᱟᱦᱟᱨᱮ ᱩᱰᱩᱠ ᱞᱮᱱᱟ, ᱵᱟᱴ ᱩᱱ ᱥᱚᱢᱚᱭ ᱨᱮ ᱡᱟᱦᱟᱸᱭ ᱥᱮᱨᱮᱧ ᱠᱟᱫᱟ, ᱡᱟᱦᱟᱸᱭ ᱥᱤᱝᱜᱟᱨ ᱠᱟᱱᱟᱭ, ᱱᱤᱭᱟᱹ ᱥᱚᱢᱚᱭ ᱨᱮᱱᱟᱜ ᱤᱢᱯᱚᱨᱴᱮᱱᱴ ᱮ ᱵᱩᱡᱷᱟᱹᱣ ᱞᱮᱫᱟ᱾ ᱵᱟᱴ ᱥᱟᱹᱦᱤ ᱡᱤᱱᱤᱥ ᱥᱟᱹᱦᱤ ᱥᱚᱢᱚᱭ ᱨᱮᱵᱚᱱ ᱠᱚᱨᱟᱣ ᱞᱮᱠᱷᱟᱡ, ᱟᱵᱚ ᱫᱤᱱ ᱨᱮ ᱡᱟᱦᱟᱱᱟᱜ ᱜᱮᱵᱚᱱ ᱠᱚᱨᱟᱣᱮᱫ ᱠᱟᱱ, ᱟᱵᱚ ᱠᱤᱱᱛᱩ ᱟᱨᱟᱢ ᱥᱮ ᱟᱵᱚ ᱞᱟᱭᱤᱯᱷ ᱵᱚᱱ ᱞᱟᱦᱟ ᱥᱮᱫ᱾